Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱫᱚ ᱚᱜᱚᱥᱴ 15 ᱨᱮᱭᱟᱜ ᱵᱷᱤᱰᱤᱭᱳ ᱠᱟᱱᱟ ᱱᱟᱦᱟᱜ ᱛᱟᱵᱚᱱ᱾ ᱟᱨ ᱧᱮᱞ ᱢᱟ ᱟᱨ ᱤᱱᱡᱚᱭ ᱢᱟ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱢᱟ ᱱᱟᱦᱟᱜ ᱢᱳᱥᱩᱢ ᱠᱚᱢᱟ ᱱᱚᱜᱼᱚᱭ ᱱᱚᱝᱠᱟ, ᱧᱮᱞᱮᱫ ᱯᱮ ᱡᱮ ᱱᱟᱯᱟᱭ ᱜᱮ ᱧᱮᱞᱚᱜ ᱠᱟᱱᱟ ᱢᱳᱥᱩᱢ ᱠᱚᱢᱟ, ᱮᱭᱥᱮ ᱛᱮᱭᱥᱮ᱾ ᱟᱨ ᱵᱷᱤᱰᱤᱭᱳ ᱨᱮᱜᱮ ᱱᱟᱦᱟᱜ ᱤᱱᱡᱚᱭ ᱢᱟ ᱛᱟᱵᱚᱱ, ᱦᱮᱸ ᱡᱮ᱾ ᱴᱷᱤᱠ ᱜᱮᱭᱟ, ᱟᱨ ᱢᱤᱫᱴᱟᱝ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱞᱚᱜ ᱨᱮ ᱱᱟᱦᱟᱜ ᱵᱚᱱ ᱧᱟᱯᱟᱢᱟ᱾ ᱫᱮᱞᱟ ᱵᱷᱤᱰᱤᱭᱳ ᱨᱮᱜᱮ ᱤᱱᱡᱚᱭ ᱯᱮ᱾ ᱵᱟᱵᱟ ᱛᱤᱞᱠᱟ ᱢᱟᱹᱡᱷᱤ ᱠᱤ, ᱚᱱᱟ ᱠᱚ ᱵᱟᱠᱚ ᱞᱟᱹᱭᱟ ᱪᱮ? ᱚᱸᱰᱮ ᱫᱷᱟᱨᱟ᱾ ᱱᱩᱠᱩ ᱱᱟᱦᱟᱜ ᱤᱧ ᱟᱯᱞᱳᱰ ᱠᱟᱠᱚᱣᱟ᱾ ᱛᱟᱦᱮᱱᱟ ᱱᱚᱰᱮ ᱵᱟᱭ ᱧᱩᱨᱩᱜᱼᱟ᱾ ᱱᱚᱣᱟ ᱫᱚ ᱡᱷᱚᱨᱟᱰᱤ ᱠᱚᱞᱮᱡᱽ, ᱵᱟᱝᱟ, ᱡᱷᱚᱨᱟᱰᱤ ᱥᱠᱩᱞ ᱜᱤᱫᱽᱨᱟᱹ ᱠᱟᱱᱟ ᱠᱚ᱾ ᱦᱩᱰᱤᱧ ᱦᱩᱰᱤᱧ ᱠᱚ᱾ ପୁରସ୍କୃତ କରୁଛନ୍ତି, ସେ ଉତ୍ସାହିତ ଅଛନ୍ତି। ହୀରାମଣି, ହୀରାଙ୍କର ହସ ସେଇଭଳି ହୀରାମଣି ସବୁବେଳେ ଥାଉ ଏବଂ ତାଙ୍କର ଭବିଷ୍ୟତ ହୀରାମଣି ଜାଜ୍ୱଲ୍ୟମାନ ହଉ, ଏହି ଆଶିଷ, ଏହି ପ୍ରେରଣା ସହିତ କରିବା। ତୃତୀୟ ସ୍ଥାନ ଅଧିକାର କରିଛନ୍ତି ସ୍ନେହଲୀନା, ଶ୍ୱେତାଲୀନା ମହାନ୍ତି, ଓଡ଼ିଶା ଆଦର୍ଶ ବିଦ୍ୟାଳୟ। ସେ ଏକାଦଶ ଶ୍ରେଣୀରେ ପଢ଼ନ୍ତି। ଶ୍ୱେତାଲୀନା ମହାନ୍ତି ମଞ୍ଚକୁ ଆସିବା ହୁଅନ୍ତୁ। ଶ୍ୱେତାଲୀନା, ଓଡ଼ିଶା ଆଦର୍ଶ ବିଦ୍ୟାଳୟ, ଏକାଦଶ ଶ୍ରେଣୀ, ସିଏ ମଧ୍ୟ ତୃତୀୟ ସ୍ଥାନ ଅଧିକାର ଗ୍ରହଣ କରିଛନ୍ତି। ତାଙ୍କ ଉଦ୍ଦେଶ୍ୟରେ ଆମେ ଜୋରଦାର କରତାଳି ପ୍ରଦାନ ପୂର୍ବକ ତାଙ୍କୁ ଉତ୍ସାହିତ କରିବା। ଏବଂ ଆମର ସବ୍ ଜୁନିୟର ᱦᱳᱭ, ᱦᱳᱭ᱾ ᱱᱩᱠᱩ ᱱᱟᱦᱟᱜ ᱛᱟᱵᱚᱱ, ᱱᱩᱠᱩ ᱫᱚ ᱟᱞᱮ ᱠᱚᱞᱮᱡᱽ, ᱱᱩᱠᱩ ᱫᱚ ᱥᱤᱴᱤ, ᱟᱨ ᱱᱩᱠᱩ ᱚᱠᱟ ᱠᱚᱞᱮᱡᱽ ᱠᱚ ᱪᱚᱝ? ᱠᱚᱞᱮᱡᱽ ᱰᱨᱮᱥ ᱢᱟ ᱛᱮᱦᱮᱧ ᱢᱟ᱾ ସରସ୍ୱତୀ ମୁର୍ମୁ। ᱱᱩᱠᱩ ᱫᱚ ᱢᱚᱰᱮᱞ, ᱢᱚᱰᱮᱞ, ᱢᱚᱰᱮᱞ᱾ ଜୁନିୟର କୁଇଜ୍ ପ୍ରତିଯୋଗିତା ଯୋଉ ଅନୁଷ୍ଠିତ ହୋଇଥିଲା, କ୍ୟାମେରାମ୍ୟାନ୍। ସେଇଥିରେ ପ୍ରଥମ ସ୍ଥାନ ଦି ଜଣ ଅଧିକାର କରିଛନ୍ତି, ଚିନ୍ମୟ ମହାକୁର, କୁଲେଇଶିଳା ଗଭର୍ଣ୍ଣମେଣ୍ଟ ୟୁପିଏସ୍ ଏବଂ କୁନାଲ ମହାକୁର। ଚିନ୍ମୟ ଏବଂ କୁନାଲ ମହାକୁର ଉଭୟ। କୁଲେସିରା। ଉଭୟ କୁଲେସିରା ୟୁପିଏସ୍, କୁଲେସିରା ସରକାରୀ ଉଚ୍ଚ ପ୍ରାଥମିକ ବିଦ୍ୟାଳୟରେ ଉଭୟ ପଞ୍ଚମ ଶ୍ରେଣୀରେ ପଢ଼ନ୍ତି। ଚିନ୍ମୟୀ ମହାକୁଡ଼ ଏବଂ କୁଣାଲ ମହାକୁଡ଼। ᱱᱤᱛᱚᱜ ᱢᱟ ᱱᱟᱦᱟᱜ ᱯᱮᱨᱮᱰ ᱠᱚ ᱪᱟᱵᱟᱭᱮᱱᱟ, ᱵᱚᱞ ᱮᱱᱮᱡ ᱜᱮ ᱱᱟᱦᱟᱜ ᱦᱩᱭᱩᱜᱼᱟ ᱱᱤᱛᱚᱜ ᱫᱚ᱾ ᱵᱚᱞ ᱮᱱᱮᱡ ᱠᱷᱮᱞᱳᱰᱤ ᱟᱨ ᱛᱮᱦᱮᱧ ᱫᱚ ᱱᱟᱦᱟᱜ ᱱᱩᱠᱩ ᱫᱚ ᱪᱟᱢᱯᱤᱭᱚᱱ ᱮᱱᱮᱡ ᱱᱟᱦᱟᱜ ᱛᱟᱠᱚ ᱢᱮᱱᱟᱜᱼᱟ᱾ ᱟᱨ ᱱᱩᱠᱩ ᱫᱚ ᱟᱞᱮ ᱠᱚᱞᱮᱡᱽ ᱱᱟᱦᱟᱜ, ᱟᱨ ᱵᱩᱨᱩᱢᱟᱹᱭᱥᱟᱹᱲᱤ ᱠᱚᱞᱮᱡᱽ ᱛᱮᱦᱮᱧ ᱫᱚ ᱩᱴᱷᱟᱹᱣ ᱯᱟᱲᱟᱜ ᱠᱟᱱᱟ᱾ ᱟᱨ ᱛᱮᱦᱮᱧ ᱫᱚ ᱱᱟᱦᱟᱜ ᱯᱷᱟᱭᱱᱮᱞ ᱮᱱᱮᱡ ᱢᱮᱱᱟᱜᱼᱟ, ᱯᱮᱨᱮᱰ ᱠᱚᱫᱚ ᱪᱟᱵᱟ ᱜᱚᱫ ᱱᱟ ᱛᱟᱵᱚᱱ᱾ ᱦᱮᱸ ᱪᱮ? ᱟᱨ ᱮᱴᱟᱜ ᱥᱮᱫ ᱱᱟᱦᱟᱜ ᱵᱚᱱ ᱪᱟᱞᱟᱜ ᱠᱟᱱᱟ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱩᱴᱷᱟᱹᱣ ᱯᱟᱲᱟᱜ ᱠᱟᱱᱟ ᱱᱤᱛᱚᱜ᱾ ᱟᱵᱮ ᱱᱚᱝᱠᱟ ᱛᱮᱭᱟ᱾ ସୁନ୍ଦର ଚିତ୍ରାଙ୍କନ କରିପାରନ୍ତି। ଆଜି ସେ ମଧ୍ୟ ତ୍ରିରଙ୍ଗାକୁ ତାଙ୍କ ଅଙ୍କନ କରିଛନ୍ତି।